ᱱᱚᱣᱟ ᱚᱠᱛᱮ ᱨᱮ ᱱᱚᱣᱟ ᱡᱷᱟᱹᱱᱰᱤ ᱪᱷᱤᱲ ᱥᱮ ᱦᱤᱯᱤᱲ ᱞᱟᱹᱜᱤᱫ ᱛᱮ ᱟᱵᱚᱨᱮᱱ ᱟᱹᱰᱤ ᱢᱟᱱᱚᱛᱟᱱ ᱪᱟᱸᱫᱩ ᱥᱚᱞᱢᱚᱱ ᱵᱟᱥᱠᱮ, ᱢᱮᱞᱟ ᱠᱚᱢᱤᱴᱤ ᱨᱮᱱ ᱢᱩᱞ ᱢᱟᱹᱡᱷᱤ ᱵᱟᱵᱟ, ᱟᱹᱰᱤ ᱢᱟᱱᱚᱛᱟᱱ ᱨᱚᱵᱤᱨᱟᱢ ᱦᱮᱢᱵᱨᱚᱢ ᱢᱚᱦᱟᱥᱚᱭ, ᱱᱚᱣᱟ ᱡᱷᱟᱹᱱᱰᱤ ᱦᱤᱯᱤᱲ ᱞᱟᱹᱜᱤᱫ ᱛᱮ ᱛᱮᱦᱮᱧᱟᱜ ᱠᱟᱨᱡᱚᱥᱩᱪᱤ ᱥᱮᱫ ᱛᱮ ᱱᱮᱦᱚᱨ ᱦᱚᱪᱚ ᱠᱟᱱᱟ᱾ ᱥᱟᱨᱦᱟᱣ ᱠᱟᱱᱟ ᱵᱚᱱ ᱟᱵᱚᱨᱮᱱ ᱱᱩᱭ ᱱᱚᱣᱟ ᱪᱟᱞᱟᱜ ᱠᱟᱱ 2024 ᱥᱮᱨᱢᱟ ᱨᱮᱭᱟᱜ ᱚᱠᱟ ᱫᱚ ᱱᱚᱣᱟ ᱯᱷᱤᱞᱰ ᱩᱰᱷᱟᱹᱣ ᱧᱩᱛᱩᱢ ᱛᱮ ᱡᱟᱦᱟᱸ ᱫᱚ ᱪᱤᱨ ᱮ ᱦᱤᱯᱤᱲ ᱠᱮᱫ ᱤᱭᱟᱹᱛᱮ ᱛᱮᱦᱮᱧᱟᱜ ᱱᱚᱣᱟ ᱠᱟᱨᱡᱚᱥᱩᱪᱤ ᱥᱮᱫ ᱠᱷᱚᱱ ᱥᱟᱨᱦᱟᱣ ᱫᱮ ᱠᱟᱱᱟ ᱵᱚᱱ᱾ ᱥᱮᱞᱮᱫ ᱛᱮ ᱱᱚᱣᱟ ᱪᱮᱛᱟᱱ ᱨᱮ ᱱᱩᱭ ᱢᱟᱹᱡᱷᱤ ᱵᱟᱵᱟ ᱜᱮ ᱠᱟᱹᱴᱤᱡ ᱱᱚᱣᱟ ᱯᱷᱤᱞᱰ ᱩᱰᱷᱟᱹᱣ ᱠᱟᱱ ᱥᱟᱶᱛᱮ ᱱᱚᱣᱟ ᱪᱤᱨ ᱦᱤᱯᱤᱲᱮᱱ ᱵᱟᱵᱚᱛ ᱨᱮ ᱠᱷᱟᱴᱚ ᱛᱮ ᱜᱟᱞᱢᱟᱨᱟᱣ ᱞᱟᱹᱜᱤᱫ ᱤᱧ ᱱᱮᱦᱚᱨᱟᱭ ᱠᱟᱱᱟ᱾ ᱟᱹᱰᱤ ᱢᱟᱱᱚᱛᱟᱱ ᱱᱚᱰᱮ ᱥᱩᱨ ᱥᱟᱺᱜᱤᱧ ᱠᱷᱚᱱ ᱥᱚᱦᱚᱨ ᱥᱮᱴᱮᱨ ᱟᱠᱟᱱ ᱢᱟᱱᱚᱛᱟᱱ ᱜᱚᱜᱚ ᱵᱟᱵᱟ ᱵᱚᱭᱦᱟ ᱢᱤᱥᱨᱟ ᱠᱚ, ᱥᱟᱶᱛᱮ ᱚᱠᱟ ᱱᱚᱣᱟ ᱥᱩᱨ ᱥᱟᱺᱜᱤᱧ ᱠᱷᱚᱱ ᱥᱚᱦᱚᱨ ᱥᱮᱴᱮᱨ ᱟᱠᱟᱱ ᱯᱩᱨᱠᱷᱟᱹ ᱵᱟᱵᱟ ᱠᱚ, ᱟᱨ ᱚᱠᱟ ᱫᱚ ᱱᱚᱣᱟ ᱠᱚᱢᱤᱴᱤ ᱨᱮ ᱫᱟᱭᱤᱛᱛᱚ ᱢᱤᱫ ᱵᱟᱨ ᱢᱮᱱᱟᱜ ᱛᱟᱵᱚᱱ, ᱡᱚᱛᱚ ᱠᱚᱜᱮ ᱤᱧ ᱥᱮᱫ ᱠᱷᱚᱱ ᱟᱭᱢᱟ ᱟᱭᱢᱟ ᱥᱟᱨᱦᱟᱣ ᱡᱚᱦᱟᱨ ᱤᱧ ᱪᱟᱞ ᱟᱵᱚᱱ ᱠᱟᱱᱟ᱾ ᱛᱚ ᱚᱠᱟ ᱛᱮᱦᱮᱧ ᱱᱚᱜᱼᱚᱭ ᱱᱚᱣᱟ ᱪᱤᱨ ᱤᱧ ᱦᱤᱯᱤᱲ ᱠᱮᱫ ᱛᱟᱵᱚᱱ, ᱛᱮᱦᱮᱧ ᱱᱚᱣᱟ ᱪᱤᱨ ᱦᱤᱯᱤᱲ ᱨᱮᱱᱟᱜ ᱢᱩᱞ ᱡᱚᱥ ᱠᱟᱛᱷᱟ ᱫᱚ ᱱᱚᱣᱟ ᱜᱮ, ᱚᱠᱟ ᱫᱚ 2024 ᱨᱮᱱᱟᱜ ᱟᱵᱚᱣᱟᱜ ᱪᱟᱞᱟᱣᱮᱱ 2011 ᱠᱷᱚᱱ ᱮᱛᱚᱦᱚᱵ ᱠᱟᱛᱮᱱ ᱛᱮᱦᱮᱧ 104 ᱵᱚᱪᱷᱨᱤ ᱠᱚᱣᱟᱜ ᱢᱮᱞᱟ ᱯᱚᱨᱚᱵᱽ ᱠᱟᱱ ᱛᱟᱵᱚᱱᱟ᱾ ᱟᱨ ᱛᱮᱦᱮᱧ ᱚᱱᱟ ᱢᱮᱞᱟ ᱯᱚᱨᱚᱵᱽ ᱧᱩᱛᱩᱢ ᱛᱮ ᱚᱠᱟ ᱵᱚᱪᱷᱚᱨ ᱵᱚᱪᱷᱚᱨ ᱠᱷᱮᱞᱳᱰ ᱦᱮᱯᱨᱟᱣ ᱵᱚᱱ ᱫᱚᱦᱚᱭᱮᱫ ᱠᱟᱱ, ᱟᱨ ᱛᱮᱦᱮᱧ ᱚᱱᱟ ᱠᱷᱮᱞᱳᱰ ᱦᱮᱯᱨᱟᱣ ᱨᱮᱭᱟᱜ ᱜᱮ ᱛᱮᱦᱮᱧ ᱫᱚ ᱯᱷᱩᱴᱵᱚᱞ ᱠᱷᱮᱞᱳᱰ ᱦᱮᱯᱨᱟᱣ ᱮᱛᱚᱦᱚᱵ ᱞᱟᱹᱜᱤᱫ ᱛᱮ ᱛᱮᱦᱮᱧ ᱱᱚᱣᱟ ᱪᱤᱨ ᱫᱚᱵᱚᱱ ᱦᱤᱯᱤᱲ ᱠᱮᱫᱟ᱾ ᱟᱨ ᱤᱧ ᱥᱮᱫ ᱠᱷᱚᱱ ᱡᱚᱛᱚ ᱠᱚᱴᱷᱮᱱ ᱱᱮᱦᱚᱨ ᱛᱟᱦᱮᱱ ᱠᱟᱱᱟ ᱡᱟᱛᱮ ᱚᱠᱟ ᱞᱮᱠᱟ ᱟᱨ ᱵᱚᱪᱷᱚᱨ ᱠᱚᱨᱮ ᱱᱚᱣᱟ ᱠᱷᱮᱞᱳᱰ ᱦᱮᱯᱨᱟᱣ ᱠᱚ ᱮᱦᱚᱵ ᱠᱟᱛᱮᱱ ᱚᱠᱟ ᱫᱚ ᱟᱵᱚᱣᱟᱜ ᱱᱚᱣᱟ ᱢᱮᱞᱟ ᱯᱨᱳᱜᱨᱟᱢ ᱢᱚᱡᱽ ᱥᱩᱞᱩᱠ ᱥᱟᱱᱛᱤ ᱛᱮᱵᱚᱱ ᱯᱟᱨᱚᱢ ᱟᱹᱜᱩ ᱟᱠᱟᱫ, ᱚᱱᱠᱟ ᱜᱮ ᱡᱟᱛᱮ ᱱᱤᱭᱟᱹ ᱵᱚᱪᱷᱚᱨ ᱦᱚᱸ ᱚᱱᱠᱟ ᱜᱮ ᱨᱟᱹᱥᱠᱟᱹ ᱟᱨ ᱥᱩᱞᱩᱠ ᱛᱮᱵᱚᱱ ᱯᱟᱨᱚᱢ ᱫᱟᱲᱮᱭᱟᱜ ᱢᱟ᱾ ᱟᱨ ᱟᱹᱰᱤ ᱡᱤᱞᱤᱧ ᱵᱟᱝ ᱜᱟᱞᱢᱟᱨᱟᱣ ᱠᱟᱛᱮ ᱱᱮᱰᱮ ᱜᱮ ᱤᱧᱟᱹᱜ ᱠᱷᱟᱴᱚ ᱜᱟᱞᱢᱟᱨᱟᱣ ᱤᱧ ᱛᱷᱩᱠᱩᱢᱮᱫ ᱠᱟᱱᱟ᱾ ᱥᱟᱨᱦᱟᱣ ᱫᱮ ᱠᱟᱱᱟ ᱵᱚᱱ ᱟᱵᱚᱨᱮᱱ ᱱᱩᱭ ᱢᱟᱹᱡᱷᱤ ᱵᱟᱵᱟ, ᱡᱮᱦᱮᱛᱩ ᱚᱠᱟ ᱫᱚ 2024 ᱥᱚᱱ ᱨᱮᱭᱟᱜ ᱚᱠᱟ ᱫᱚ ᱯᱷᱤᱞᱰ ᱩᱰᱷᱟᱹᱣ ᱧᱩᱛᱩᱢ ᱛᱮ ᱟᱹᱰᱤ ᱢᱚᱡᱽ ᱠᱟᱛᱷᱟ ᱟᱵᱚ ᱥᱟᱢᱟᱝ ᱨᱮ ᱞᱟᱹᱭ ᱥᱚᱫᱚᱨᱟᱫ ᱵᱚᱱᱟ, ᱡᱮᱦᱮᱛᱩ ᱪᱟᱞᱟᱣᱮᱱ 2011 ᱥᱚᱱ ᱠᱷᱚᱱ ᱛᱮᱦᱮᱧ ᱦᱟᱹᱵᱤᱡ ᱛᱮ 104 ᱵᱚᱪᱷᱚᱨ ᱠᱩᱞᱟᱹᱣᱮᱱ ᱟᱨ ᱚᱱᱟ ᱨᱮᱭᱟᱜ ᱪᱤᱨ ᱦᱤᱯᱤᱲ ᱠᱟᱱᱟ ᱢᱮᱱᱛᱮ ᱛᱮᱦᱮᱧ ᱮ ᱜᱚᱦᱟ ᱦᱚᱪᱚ ᱠᱮᱫᱟ ᱟᱵᱚ ᱠᱚ ᱥᱟᱢᱟᱝ ᱨᱮ᱾ ᱚᱱᱟ ᱤᱭᱟᱹᱛᱮ ᱛᱮᱦᱮᱧᱟᱜ ᱱᱚᱣᱟ ᱯᱨᱳᱜᱨᱟᱢ ᱥᱮᱫ ᱠᱷᱚᱱ ᱱᱚᱣᱟ ᱟᱵᱚ ᱡᱚᱛᱚ ᱠᱚᱛᱮ ᱵᱚᱱ ᱥᱟᱨᱦᱟᱣ ᱫᱮ ᱠᱟᱱᱟ᱾ ᱟᱫᱚ ᱵᱟᱝ ᱵᱤᱞᱚᱢ ᱠᱟᱛᱮ ᱱᱚᱣᱟ ᱚᱠᱟ ᱫᱚ ᱠᱟᱨᱡᱚᱥᱩᱪᱤ, ᱱᱚᱣᱟ ᱪᱤᱨ ᱦᱤᱯᱤᱲ ᱠᱟᱹᱢᱤ ᱦᱚᱨᱟ ᱫᱚ ᱱᱚᱰᱮ ᱜᱮ ᱢᱩᱪᱟᱹᱫ ᱞᱟᱹᱜᱤᱫ ᱤᱧ ᱜᱷᱳᱥᱚᱱᱟ ᱠᱮᱫᱟ᱾ ᱡᱚᱛᱚ ᱠᱚ ᱡᱚᱦᱟᱨ᱾